ᱛᱚ ᱯᱩᱨᱟᱹ ᱯᱳᱞ ᱪᱮᱛᱟᱱ ᱛᱮ ᱫᱟᱜ ᱪᱟᱞᱟᱜ ᱠᱟᱱᱟ, ᱱᱚᱝᱠᱟ ᱠᱚᱨᱮ ᱦᱚᱲ ᱠᱚ ᱛᱤᱸᱜᱩ ᱟᱠᱟᱱᱟ, ᱴᱳᱴᱳ ᱠᱚ ᱛᱤᱸᱜᱩ ᱟᱠᱟᱱᱟ᱾ ᱛᱚ ᱩᱱᱟᱹᱜ ᱨᱤᱠᱥ ᱠᱟᱛᱮ ᱫᱚ ᱯᱟᱨᱚᱢ ᱫᱚ ᱵᱟᱭ ᱵᱷᱟᱜᱮᱭᱟ᱾ ᱛᱚ ᱨᱩᱣᱟᱹᱲ ᱪᱟᱞᱟᱜ ᱠᱟᱱᱟᱞᱮ, ᱮᱴᱟᱜ ᱥᱮᱱᱟᱜ ᱰᱟᱦᱟᱨ ᱛᱮ ᱪᱟᱞᱟᱣ ᱦᱩᱭᱩᱜᱼᱟ᱾ ᱛᱚ ᱧᱮᱞ ᱯᱮ ᱪᱮᱫ ᱞᱮᱠᱟ ᱯᱩᱨᱟᱹ ᱯᱳᱞ ᱪᱮᱛᱟᱱ ᱛᱮ ᱫᱟᱜ ᱪᱟᱞᱟᱜ ᱠᱟᱱᱟ᱾ ᱪᱚᱞᱚ ᱨᱩᱣᱟᱹᱲ ᱟᱵᱚᱱ᱾ ᱦᱮᱞᱳ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱱᱚᱜᱼᱚᱭ ᱥᱟᱹᱛ ᱥᱟᱯᱲᱟᱣ ᱦᱩᱭ ᱠᱟᱱᱟ, ᱱᱤᱛᱚᱜ 11ᱴᱟ 20 ᱵᱟᱡᱟᱜ ᱠᱟᱱᱟ᱾ ᱛᱚ ᱟᱞᱮ ᱠᱟᱹᱴᱤᱡ ᱞᱮ ᱪᱟᱞᱟᱜ ᱠᱟᱱᱟ ᱡᱷᱟᱲᱜᱨᱟᱢ ᱫᱚᱨᱠᱟᱨ ᱜᱮ᱾ ᱛᱚ ᱡᱟᱦᱟᱱᱟᱜ ᱵᱟᱡᱟᱨ ᱫᱚ ᱵᱟᱝᱟ, ᱫᱚᱨᱠᱟᱨ ᱜᱮᱞᱮ ᱪᱟᱞᱟᱜ ᱠᱟᱱᱟ᱾ ᱛᱚ ᱵᱟᱡᱟᱨ ᱠᱚᱫᱚ ᱟᱹᱣᱨᱤᱭᱟᱜᱼᱟ, ᱯᱚᱨᱮᱛᱮ᱾ ᱟᱨ ᱱᱩᱭ ᱵᱟᱹᱵᱩ ᱧᱮᱞᱮ ᱯᱮ, ᱟᱭᱟᱜ ᱱᱤᱭᱩ ᱦᱮᱞᱢᱮᱴ ᱮ ᱦᱚᱨᱚᱜ ᱟᱠᱟᱫᱟ᱾ ᱫᱚᱢᱮ ᱨᱟᱹᱥᱠᱟᱹ, ᱫᱚᱢᱮ ᱨᱟᱹᱥᱠᱟᱹᱜ ᱠᱟᱱᱟᱭ᱾ ᱩᱱᱤ ᱦᱮᱞᱢᱮᱴ ᱟᱡ ᱵᱟᱵᱟᱭ ᱠᱤᱨᱤᱧ ᱠᱟᱫᱮ ᱛᱮ ᱵᱤᱨᱟᱴ ᱨᱟᱹᱥᱠᱟᱹ᱾ ᱴᱷᱤᱠ ᱜᱮᱭᱟ ᱛᱚᱵᱮ, ᱴᱷᱤᱠ ᱜᱮᱭᱟ ᱛᱚᱵᱮ, ᱪᱟᱞᱟᱣ ᱦᱩᱭ ᱞᱮᱱ ᱜᱮ᱾ ᱫᱟᱜ ᱮ ᱡᱚᱨᱚᱭᱮᱫᱟ ᱠᱟᱹᱴᱤᱡ ᱨᱤᱵᱤ ᱨᱤᱵᱤ᱾ ᱫᱟᱜ ᱮ ᱡᱚᱨᱚᱭᱮᱫᱟ᱾ ᱧᱟᱢ ᱵᱚᱱᱟᱭ ᱫᱟᱜ᱾ ᱡᱟᱢᱟᱧ ᱛᱟᱥᱮ ᱦᱚᱴᱚ ᱠᱟᱫᱟ, ᱚᱠᱟ ᱠᱚ ᱨᱚᱦᱚᱲ ᱠᱟᱱᱟ ᱚᱱᱟ ᱠᱚᱫᱚᱧ ᱦᱟᱹᱨ ᱦᱚᱴᱚ ᱠᱟᱜ ᱞᱟᱹᱜᱤᱫᱼᱟ᱾ ᱦᱟᱯᱮ ᱦᱟᱹᱨ ᱦᱚᱴᱚ ᱠᱟᱜ ᱜᱤᱧ, ᱵᱮᱠᱟᱨ ᱞᱚᱦᱚᱫᱚᱜ ᱛᱟᱞᱮᱭᱟ ᱦᱟᱸᱜ᱾ ᱚᱱᱮ ᱚᱠᱟ ᱥᱮᱫ ᱰᱟᱦᱟᱨ ᱠᱚ ᱞᱟᱹᱭ ᱫᱚ, ᱚᱱᱠᱟᱛᱮ᱾ ᱛᱚ ᱱᱚᱜᱼᱚᱭ ᱧᱮᱞ ᱯᱮ ᱪᱤᱞᱠᱤᱜᱚᱲ ᱜᱟᱰᱟ, ᱛᱚ ᱯᱩᱨᱟᱹ ᱯᱳᱞ ᱪᱮᱛᱟᱱ ᱛᱮ ᱫᱟᱜ ᱪᱟᱞᱟᱜ ᱠᱟᱱᱟ᱾ ᱱᱚᱝᱠᱟ ᱠᱚᱨᱮ ᱦᱚᱲ ᱠᱚ ᱛᱤᱸᱜᱩ ᱟᱠᱟᱱᱟ, ᱴᱳᱴᱳ ᱠᱚ ᱛᱤᱸᱜᱩ ᱟᱠᱟᱱᱟ᱾ ᱛᱚ ᱩᱱᱟᱹᱜ ᱨᱤᱠᱥ ᱠᱟᱛᱮ ᱫᱚ ᱯᱟᱨᱚᱢ ᱫᱚ ᱵᱟᱭ ᱵᱷᱟᱜᱮᱭᱟ᱾ ᱛᱚ ᱨᱩᱣᱟᱹᱲ ᱪᱟᱞᱟᱜ ᱠᱟᱱᱟᱞᱮ, ᱮᱴᱟᱜ ᱥᱮᱱᱟᱜ ᱰᱟᱦᱟᱨ ᱛᱮ ᱪᱟᱞᱟᱣ ᱦᱩᱭᱩᱜᱼᱟ᱾ ᱛᱚ ᱧᱮᱞ ᱯᱮ ᱪᱮᱫ ᱞᱮᱠᱟ ᱯᱩᱨᱟᱹ ᱯᱳᱞ ᱪᱮᱛᱟᱱ ᱛᱮ ᱫᱟᱜ ᱪᱟᱞᱟᱜ ᱠᱟᱱᱟ᱾ ᱪᱚᱞᱚ ᱨᱩᱣᱟᱹᱲ ᱟᱵᱚᱱ᱾ ᱩᱱᱟᱹᱜ ᱨᱤᱠᱥ ᱦᱟᱛᱟᱣ ᱫᱚ ᱵᱟᱝ ᱵᱷᱟᱜᱮᱭᱟ, ᱩᱱᱟᱹᱜ ᱨᱤᱠᱥ ᱠᱟᱛᱮ ᱯᱟᱨᱚᱢ ᱫᱚ ᱵᱟᱝ ᱵᱷᱟᱜᱮᱭᱟ᱾ ᱛᱚ ᱡᱷᱟᱲᱜᱨᱟᱢ ᱠᱷᱚᱱᱟᱜ ᱞᱮ ᱨᱩᱣᱟᱹᱲ ᱦᱮᱡ ᱮᱱᱟ᱾ ᱛᱚ ᱦᱚᱥᱯᱤᱴᱟᱞ ᱨᱮ ᱠᱟᱹᱴᱤᱡ ᱫᱚᱨᱠᱟᱨ ᱛᱟᱦᱮᱸ ᱞᱮᱱ ᱛᱟᱞᱮᱭᱟ᱾ ᱟᱨ ᱦᱮᱸ, ᱤᱧ ᱠᱟᱹᱴᱤᱡ ᱫᱟᱜ ᱫᱚᱦᱚᱧ ᱵᱤᱱ, ᱟᱞᱚᱵᱤᱱ ᱪᱟᱵᱟᱭᱟ᱾ ᱛᱚ ᱩᱱᱠᱤᱱ ᱫᱟᱜ ᱠᱤᱱ ᱧᱩᱭᱮᱫᱟ᱾ ᱛᱚ ᱱᱚᱛᱮ ᱨᱮ ᱠᱟᱹᱴᱤᱡ ᱞᱮ ᱡᱤᱨᱟᱹᱜ ᱠᱟᱱᱟ, ᱱᱚᱛᱮ ᱞᱮ ᱡᱤᱨᱟᱹᱜ ᱠᱟᱱᱟ᱾ ᱡᱩᱫᱤ ᱫᱟᱜ ᱧᱟᱢ ᱵᱚᱱᱟ ᱥᱮ, ᱠᱚᱭᱚᱜ ᱵᱤᱱ, ᱡᱩᱫᱤ ᱫᱟᱜ ᱧᱟᱢ ᱵᱚᱱᱟ ᱥᱮ, ᱱᱚᱣᱟ ᱨᱟᱹᱯᱩᱫ ᱚᱲᱟᱜ ᱨᱮᱵᱚᱱ ᱡᱤᱨᱟᱹᱜᱼᱟ᱾ ᱱᱚᱜᱼᱚᱭ ᱧᱮᱞ ᱵᱤᱱ ᱚᱲᱟᱜ᱾ ᱛᱚ ᱡᱤᱨᱟᱹᱜ ᱠᱟᱱᱟᱞᱮ ᱠᱟᱹᱴᱤᱡ᱾ ᱦᱚᱥᱯᱤᱴᱟᱞ ᱨᱮᱜᱮ ᱫᱚᱨᱠᱟᱨ ᱛᱟᱦᱮᱸ ᱠᱟᱱ ᱛᱟᱞᱮᱭᱟ, ᱚᱱᱟ ᱠᱷᱟᱹᱛᱤᱨ ᱪᱟᱞᱟᱣ ᱦᱩᱭ ᱞᱮᱱᱟ᱾ ᱮᱢᱱᱤ ᱛᱮᱫᱚ ᱥᱚᱢᱚᱭ ᱵᱟᱝ ᱧᱟᱢᱚᱜ ᱠᱟᱱᱟ, ᱛᱚ ᱨᱚᱵᱤᱵᱟᱨ ᱫᱤᱱ ᱨᱮᱦᱚᱸ ᱢᱟᱱᱮ ᱵᱟᱝ ᱜᱟᱱᱚᱜ ᱠᱟᱱᱟ ᱪᱟᱞᱟᱣ, ᱚᱱᱟ ᱚᱯᱷᱤᱥ ᱵᱚᱱᱫᱚ ᱛᱟᱦᱮᱱᱟ᱾ ᱢᱟᱣᱟᱜ ᱰᱮᱛᱷ ᱥᱟᱨᱴᱤᱯᱷᱤᱠᱮᱴ, ᱚᱱᱟ ᱨᱮᱱᱟᱜ ᱵᱮᱯᱟᱨ ᱛᱮ ᱟᱨᱠᱤ᱾ ᱛᱚ ᱮᱠ ᱥᱚᱯᱛᱟᱦᱚ ᱞᱟᱜᱟᱜᱼᱟ, ᱢᱮᱱ ᱠᱟᱜ ᱞᱮᱭᱟ ᱠᱚ ᱦᱟᱸᱜ, ᱮᱠ ᱥᱚᱯᱛᱟᱦᱚ ᱢᱚᱫᱽᱫᱷᱮ ᱛᱮᱜᱮ ᱦᱩᱭᱩᱜᱼᱟ᱾ ᱛᱚ ᱮᱢᱱᱤ ᱫᱤᱱ ᱨᱮᱦᱚᱸ ᱢᱟᱱᱮ ᱱᱩᱭᱟᱜ ᱪᱷᱩᱴᱤ ᱵᱟᱝ ᱛᱟᱦᱮᱱᱟ, ᱱᱩᱭᱟᱜ ᱪᱷᱩᱴᱤ ᱦᱚᱸ ᱵᱟᱝ ᱛᱟᱦᱮᱱᱟ, ᱵᱟᱹᱵᱩᱣᱟᱜ ᱥᱠᱩᱞ᱾ ᱛᱤᱱᱟᱹᱜ ᱫᱷᱟᱥᱟᱝ ᱨᱤᱧ ᱟᱬᱜᱚ ᱟᱠᱟᱱᱟ, ᱧᱮᱞ ᱯᱮ ᱛᱤᱱᱟᱹᱜ ᱞᱟᱛᱟᱨ ᱰᱟᱦᱟᱨ ᱠᱷᱚᱱᱟᱜ᱾ ᱱᱚᱜᱼᱚᱭ ᱱᱤᱛᱜᱮ ᱚᱲᱟᱜ ᱞᱮ ᱥᱮᱴᱮᱨ ᱠᱮᱫᱟ᱾ ᱛᱚ ᱫᱚᱢᱮ ᱨᱤᱢᱤᱞᱮ ᱨᱟᱠᱟᱵ ᱟᱠᱟᱫᱟ, ᱠᱟᱹᱴᱤᱡ ᱪᱩᱞᱩᱝ ᱡᱩᱫᱤ ᱞᱮ ᱫᱮᱨᱤ ᱠᱮᱭᱟ, ᱯᱩᱨᱟᱹ ᱫᱟᱜ ᱧᱟᱢ ᱠᱮᱞᱮᱭᱟ ᱰᱟᱦᱟᱨ ᱨᱮ᱾ ᱛᱚ ᱴᱷᱤᱠ ᱜᱮᱭᱟ, ᱱᱤᱛᱚᱜ ᱫᱚ ᱯᱷᱨᱮᱥ ᱵᱟᱲᱟ ᱦᱩᱭ ᱞᱮᱱ ᱜᱮ᱾ ᱯᱩᱨᱟᱹ ᱱᱟ ᱧᱮᱞ ᱯᱮ ᱞᱟᱸᱜᱟ ᱞᱟᱸᱜᱟ ᱜᱮ ᱧᱮᱞᱚᱜ ᱠᱟᱱᱟ, ᱫᱟᱠᱟ ᱫᱚᱢᱮ ᱨᱮᱸᱜᱮᱡ ᱟᱠᱟᱫᱤᱧᱟ, ᱫᱚᱢᱮ ᱫᱟᱠᱟ ᱨᱮᱸᱜᱮᱡ ᱟᱠᱟᱫᱤᱧᱟ᱾ ᱛᱚ ᱴᱷᱤᱠ ᱜᱮᱭᱟ, ᱱᱤᱛᱚᱜ ᱫᱚ ᱡᱟᱸᱜᱟ ᱛᱤ ᱟᱹᱨᱩᱵ ᱥᱟᱯᱷᱟ ᱠᱟᱛᱮ ᱫᱟᱠᱟ ᱠᱟᱹᱴᱤᱡ ᱡᱚᱢ ᱦᱩᱭᱩᱜᱼᱟ, ᱛᱟᱨᱯᱚᱨ ᱡᱟᱹᱯᱤᱫ ᱦᱩᱭᱩᱜᱼᱟ, ᱛᱟᱨᱯᱚᱨᱮ ᱯᱚᱨᱮ ᱨᱮᱱᱟᱜ ᱠᱟᱛᱷᱟ ᱯᱚᱨᱮ ᱪᱤᱱᱛᱟᱹ ᱦᱩᱭᱩᱜᱼᱟ᱾